ᱦᱚᱞᱟ ᱡᱟᱦᱟᱸ ᱫᱚ ᱥᱳᱢᱟᱠᱷᱩᱱᱴᱟ ᱵᱞᱚᱠ ᱨᱮ JMM candidate Bishnu ᱥᱤᱝ ᱟᱜ ᱢᱤᱫᱴᱟᱝ ᱥᱚᱠᱛᱤ ᱯᱨᱚᱫᱚᱨᱥᱚᱱ ᱛᱟᱦᱮᱸ ᱠᱟᱱᱟ, ᱡᱟᱦᱟᱸ ᱨᱮᱫᱚ ᱦᱟᱡᱟᱨ ᱦᱟᱡᱟᱨ ᱥᱚᱝᱠᱷᱭᱟ ᱨᱮ ᱦᱚᱲ ᱠᱚ ᱥᱟᱢᱤᱞ ᱞᱮᱱᱟ᱾ ᱱᱩᱱᱟᱹᱝ ᱵᱷᱤᱲ ᱧᱮᱞ ᱠᱟᱛᱮ ᱵᱟᱰᱟᱭᱚᱜ ᱠᱟᱱᱟ ᱫᱚ ᱚᱸᱰᱮ ᱡᱟᱦᱟᱸ ᱫᱚ ᱵᱟᱜᱷᱩᱱᱤᱭᱟᱜ ᱚᱵᱚᱥᱛᱟ ᱠᱷᱟᱨᱟᱯ ᱟᱠᱟᱱᱟ᱾ ᱱᱚᱣᱟ ᱵᱟᱭᱤᱠ ᱨᱮᱞᱤ ᱡᱟᱦᱟᱸ ᱫᱚ ᱯᱚᱲᱟ ᱚᱥᱛᱤᱭᱟ ᱠᱷᱚᱱ ᱮᱦᱚᱵ ᱠᱟᱛᱮ ᱯᱟᱭᱠᱚᱵᱟᱥᱟ, ᱜᱩᱸᱰᱤᱦᱩᱲ, ᱠᱮᱸᱫᱩᱣᱟ, ᱨᱟᱸᱜᱟᱢᱟᱴᱤᱭᱟ, ᱫᱷᱚᱱᱯᱩᱨ ᱟᱨ ᱥᱤᱸᱫᱩᱨ ᱜᱮᱣᱨᱟ ᱞᱮᱠᱟᱛᱮ ᱟᱨᱦᱚᱸ ᱯᱚᱲᱟ ᱚᱥᱛᱤᱭᱟ ᱨᱩᱣᱟᱹᱲ ᱞᱮᱱᱟ᱾ ᱵᱟᱝᱨᱤᱯᱚᱥᱤ ᱱᱤᱨᱵᱟᱪᱚᱱ ᱵᱟᱰᱟᱭ ᱟᱠᱟᱫ ᱵᱚ ᱥᱩᱫᱟᱹᱢ ᱢᱟᱹᱨᱰᱤᱭᱟᱜ ᱜᱚᱲ ᱠᱟᱱᱟ, ᱢᱮᱱᱫᱚ ᱥᱩᱫᱟᱹᱢ ᱢᱟᱹᱨᱰᱤ ᱦᱚᱲ ᱵᱷᱚᱠᱛᱚ ᱵᱮᱱᱟᱣ ᱠᱟᱛᱮᱫ ᱟᱡ ᱮ ᱫᱟᱲᱮ ᱟᱹᱜᱩᱜ ᱠᱟᱱᱟ ᱟᱨ ᱱᱤᱛᱚᱝ ᱟᱡ ᱨᱤᱱ ᱵᱟᱹᱦᱩ ᱡᱟᱦᱟᱸᱭ ᱫᱚ ᱨᱚᱧᱡᱤᱛᱟ ᱢᱟᱹᱨᱰᱤ ᱛᱤᱸᱜᱩ ᱟᱠᱟᱫᱮᱭᱟᱭ᱾ ᱵᱟᱝᱨᱤᱯᱚᱥᱤ ᱨᱮ ᱟᱞᱟᱜᱽ ᱜᱮ ᱠᱷᱮᱞ ᱦᱩᱭᱩᱜᱼᱟ᱾ ᱥᱟᱱᱟᱢ ᱠᱚᱜᱮ ᱡᱚᱦᱟᱨ, ᱡᱚᱦᱟᱨ᱾ ᱛᱮᱦᱮᱧᱟᱜ ᱵᱟᱭᱤᱠ ᱨᱮᱞᱤ ᱨᱮ ᱡᱮ ᱥᱟᱢᱟᱠᱷᱩᱱᱴᱟ ᱵᱞᱚᱠ ᱨᱮ ᱱᱚᱝᱠᱟ ᱥᱚᱢᱚᱨᱛᱷᱚᱱ ᱧᱟᱢ ᱮᱱᱟ, ᱢᱟᱱᱮ ᱱᱚᱣᱟ ᱨᱮᱱᱟᱜ ᱨᱮᱡᱟᱞᱴ ᱫᱚ ᱱᱟᱦᱟᱜ 4 ᱛᱟᱹᱨᱤᱠᱷ ᱵᱚ ᱧᱟᱢᱟ ᱱᱟᱦᱟᱜ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ, ᱡᱩᱵᱚ ᱯᱤᱲᱦᱤ ᱟᱹᱞᱤᱧᱟᱜ ᱛᱟᱭᱚᱢ ᱨᱮ ᱟᱹᱰᱤ ᱛᱮᱫ ᱚᱰᱚᱠ ᱠᱟᱛᱮ ᱠᱚ ᱥᱚᱦᱚᱡᱳᱜᱽ ᱠᱮᱫ ᱞᱤᱧᱟ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱥᱤᱧ ᱧᱮᱞ ᱠᱮᱫᱟ ᱟᱵᱚᱣᱟᱜ ᱡᱟᱹᱛᱠᱤ ᱵᱟᱝᱨᱤ ᱥᱟᱢᱟᱠᱷᱩᱱᱴᱟ ᱵᱞᱚᱠ ᱨᱮ ᱟᱵᱚᱣᱟᱜ ᱢᱩᱱᱰᱟ ᱦᱚᱱ ᱠᱚ ᱟᱹᱞᱤᱧ ᱠᱮ ᱚᱛᱤᱭᱚᱜ ᱠᱚ ᱥᱩᱝᱛᱤ ᱟᱠᱟᱫ ᱞᱤᱧᱟ᱾ ᱟᱵᱚᱣᱟᱜ ᱯᱚᱰᱟ ᱚᱥᱛᱤᱭᱟ ᱫᱷᱟᱨᱛᱤ ᱟᱵᱟᱫ ᱪᱷᱚᱠᱚ ᱛᱮᱭᱟᱜ ᱨᱟᱞᱤ ᱟᱨᱟᱢᱵᱷᱚ ᱠᱟᱛᱮᱭᱟᱜ ᱯᱩᱨᱟᱹ ᱥᱟᱢᱟᱠᱷᱩᱱᱴᱟ ᱵᱞᱚᱠ ᱮᱱᱴᱟᱨ ᱴᱟᱨᱮ ᱵᱟᱭᱤᱠ ᱢᱟᱫᱽᱫᱷᱚᱢ ᱛᱮ, ᱨᱳᱰ ᱥᱳ ᱢᱟᱫᱽᱫᱷᱚᱢ ᱛᱮᱞᱤᱧ ᱯᱨᱚᱪᱟᱨ ᱠᱮᱫᱟ᱾ ᱟᱯᱮ ᱢᱟᱱ ᱠᱚᱣᱟᱜ ᱥᱚᱦᱚᱡᱳᱜᱽ ᱟᱹᱞᱤᱧ ᱞᱤᱧ ᱧᱟᱢ ᱠᱮᱫᱟ ᱢᱮᱱᱛᱮ ᱞᱤᱧ ᱛᱤᱥᱤᱧ ᱞᱤᱧ ᱴᱷᱚᱨ ᱫᱟᱲᱮ ᱡᱟᱱᱟ᱾ ᱱᱮᱠᱟ ᱜᱮ ᱚᱰᱚᱠ ᱵᱮᱥᱤ ᱧᱚᱜ ᱥᱚᱦᱚᱡᱳᱜᱽ ᱠᱟᱛᱮ 1 ᱛᱟᱹᱨᱤᱠᱷ ᱦᱤᱞᱳᱜ ᱟᱵᱚᱣᱟᱜ ᱯᱩᱨᱟᱹ ᱢᱩᱱᱰᱟ ᱠᱚ ᱵᱷᱳᱴ ᱮᱢ ᱠᱟᱛᱮ ᱫᱟᱲᱮ ᱦᱚᱪᱚ ᱠᱤᱧ ᱯᱮ, ᱡᱮᱢᱛᱤ 4 ᱛᱟᱹᱨᱤᱠᱷ ᱨᱮᱡᱟᱞᱴ ᱵᱩᱜᱤ ᱜᱮ ᱵᱚ ᱟᱹᱜᱩ ᱠᱮᱭᱟ ᱢᱮᱱᱛᱮ᱾